ᱜᱩᱞᱤᱭᱮᱢ, ᱜᱩᱞᱤᱭᱮᱢ, ᱜᱩᱞᱤᱭᱮᱢ᱾ ᱟᱢ ᱥᱮᱫ ᱜᱮ ᱪᱟᱞᱟᱜ ᱠᱟᱱᱟᱭ, ᱟᱢ ᱥᱮᱫ᱾ ᱱᱚᱛᱮ, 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 ᱱᱚᱛᱮ᱾ ᱜᱩᱞᱤᱭᱮᱢ, ᱜᱩᱞᱤᱭᱮᱢ ᱭᱟ᱾ ᱵᱮᱴᱟᱭᱟ, ᱵᱮᱴᱟ, ᱚᱠᱟᱭᱮᱱᱟᱢ? ᱦᱳᱭ ᱵᱟ, ᱪᱮᱫ? ᱞᱟᱹᱭ ᱢᱮ᱾ ᱦᱮᱸᱭᱟ, ᱥᱟᱨᱟ ᱜᱷᱟᱹᱲᱤᱡ ᱜᱮ ᱜᱮᱢ ᱜᱮᱢ ᱠᱷᱮᱞᱳᱜ ᱠᱟᱱ ᱫᱚᱭᱟ᱾ ᱟᱢᱟᱜ ᱫᱚ ᱠᱟᱹᱢᱤ ᱠᱚᱫᱚ ᱪᱮᱫ ᱦᱚᱸ ᱵᱟᱹᱱᱩᱜ ᱛᱟᱢᱟ᱾ ᱪᱮᱫ ᱠᱟᱹᱢᱤ? ᱪᱮᱫ ᱠᱟᱹᱢᱤ ᱤᱧᱟᱹᱜ ᱫᱚ ᱟᱫᱚ ᱢᱮᱱᱟᱜ ᱛᱤᱧᱟᱹ? ᱱᱟᱛᱮ ᱦᱮᱡ ᱞᱮᱱ ᱢᱮ, ᱠᱟᱹᱢᱤ ᱵᱟᱢ ᱧᱮᱞ ᱧᱟᱢ ᱮᱫᱟ᱾ ᱥᱟᱨᱟ ᱠᱷᱚᱱ ᱜᱮ ᱜᱮᱢ ᱟᱨ ᱜᱮᱢ ᱜᱮᱢ ᱠᱷᱮᱞᱳᱜ ᱠᱟᱱᱟ᱾ ᱦᱮᱡ ᱞᱮᱱ ᱢᱮᱥᱮ᱾ ᱢᱟ, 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 ᱚᱱᱛᱮ, ᱚᱱᱛᱮ ᱜᱮ ᱪᱟᱞᱟᱜ ᱠᱟᱱᱟ, ᱫᱟᱨᱮ ᱥᱮᱫ, ᱫᱟᱨᱮ ᱥᱮᱫ᱾ ᱚᱱᱛᱮ ᱜᱩᱞᱤᱭᱮᱢ, ᱜᱩᱞᱤᱭᱮᱢ ᱭᱟ᱾ ᱦᱮᱸ, ᱦᱮᱸ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱮᱭᱟ, ᱞᱚᱜᱚᱱ ᱦᱮᱡ ᱞᱮᱱ ᱢᱮ, ᱮᱱᱟᱱ ᱠᱷᱚᱱᱤᱧ ᱦᱚᱦᱚᱣᱟᱢ ᱠᱟᱱᱟ, ᱟᱸᱡᱚᱢ ᱮᱫᱟᱢ ᱥᱮ ᱵᱟᱝ? ᱞᱟᱹᱭ ᱢᱮ ᱵᱟ, ᱪᱮᱫ ᱮᱢ ᱢᱮᱱᱫᱟ? ᱞᱚᱜᱚᱱ ᱞᱟᱹᱭ ᱢᱮ᱾ ᱪᱮᱫ ᱨᱮᱭᱟᱜ ᱩᱱᱟᱹᱜ ᱞᱚᱜᱚᱱ ᱫᱚᱭᱟ? ᱞᱟᱹᱭ ᱫᱟᱹᱧ ᱛᱚ, ᱪᱮᱫ ᱨᱮᱭᱟᱜ ᱩᱱᱟᱹᱜ ᱞᱚᱜᱚᱱ ᱫᱚ? ᱪᱮᱫ ᱨᱮᱭᱟᱜ ᱞᱚᱜᱚᱱ? ᱱᱤᱛᱚᱜ ᱤᱧ ᱫᱚ ᱜᱮᱢ ᱤᱧ ᱠᱷᱮᱞᱳᱜᱼᱟ᱾ ᱞᱚᱜᱚᱱ ᱞᱟᱹᱭ ᱢᱮ, ᱪᱮᱫ ᱮᱢ ᱢᱮᱱᱫᱟ? ᱥᱟᱨᱟ ᱠᱷᱚᱱ ᱜᱮᱛᱚ ᱜᱮᱢ ᱜᱮᱢ ᱠᱷᱮᱞᱳᱜ ᱠᱟᱱᱟ᱾ ᱯᱟᱲᱦᱟᱣ ᱫᱚ ᱩᱠᱩᱨᱮᱢ ᱯᱟᱲᱦᱟᱣ ᱮᱫᱟ ᱢᱤᱫ ᱜᱷᱟᱹᱲᱤ ᱦᱚᱸ? ᱟᱫᱚ ᱪᱤᱠᱟᱹᱭᱮᱱᱟ? ᱯᱟᱲᱦᱟᱣ ᱜᱤᱭᱟᱹᱧ ᱛᱚ ᱦᱟᱸᱜ᱾ ᱚᱱᱠᱟ ᱠᱟᱛᱮ ᱜᱮ ᱫᱤᱱᱟᱹᱢ ᱜᱮ ᱵᱟᱢ ᱯᱟᱲᱦᱟᱣ ᱮᱫᱟ᱾ ᱚᱱᱟ ᱦᱚᱛᱮᱡ ᱛᱮ ᱛᱮᱦᱮᱧ ᱫᱚ ᱢᱤᱫᱴᱮᱡ ᱯᱨᱟᱭᱵᱷᱮᱴ ᱢᱟᱥᱴᱟᱨᱤᱧ ᱟᱹᱜᱩᱣᱟᱫ ᱢᱮᱭᱟ᱾ ᱛᱮᱦᱮᱧ ᱠᱷᱚᱡ ᱫᱚ ᱱᱩᱭᱮ ᱯᱟᱲᱦᱟᱣ ᱢᱮᱭᱟ᱾ ᱤᱧ ᱫᱚ ᱵᱟᱹᱧ ᱯᱟᱲᱦᱟᱣᱟ, ᱯᱨᱟᱭᱵᱷᱮᱴ ᱢᱨᱟᱭᱵᱷᱮᱴ ᱵᱟᱹᱧ ᱯᱟᱲᱦᱟᱣᱟ ᱤᱧ ᱫᱚ᱾ ᱪᱮᱫ ᱵᱟᱢ ᱯᱟᱲᱦᱟᱣᱟ? ᱛᱮᱦᱮᱧ ᱠᱷᱚᱡ ᱱᱩᱭ ᱢᱟᱥᱴᱟᱨ ᱟᱢᱮ ᱯᱟᱲᱦᱟᱣ ᱢᱮᱭᱟ, ᱵᱩᱡᱷᱟᱹᱣ ᱠᱮᱫᱟᱢ? ᱚᱱᱠᱟ ᱠᱟᱛᱮ ᱫᱤᱱᱟᱹᱢ ᱜᱮ ᱵᱟᱢ ᱯᱟᱲᱦᱟᱣ ᱮᱫᱟ᱾ ᱤᱧ ᱫᱚ ᱯᱨᱟᱭᱵᱷᱮᱴ ᱢᱨᱟᱭᱵᱷᱮᱴ ᱪᱮᱫ ᱦᱚᱸ ᱵᱟᱹᱧ ᱯᱟᱲᱦᱟᱣᱟ᱾ ᱞᱟᱦᱟ ᱛᱮᱜᱮᱧ ᱞᱟᱹᱭ ᱠᱟᱜ ᱢᱮᱭᱟ ᱥᱮ, ᱵᱟᱹᱧ ᱯᱟᱲᱦᱟᱣᱟ᱾ ᱡᱚᱛᱚ ᱴᱤᱭᱩᱥᱤᱱ ᱢᱟᱥᱴᱟᱨ ᱟᱢ ᱯᱟᱲᱦᱟᱣ ᱯᱟᱲᱦᱟᱣ ᱛᱮᱜᱮ ᱠᱚ ᱵᱷᱟᱜᱟᱣ ᱪᱟᱵᱟᱭᱮᱱᱟ᱾ ᱱᱩᱭ ᱫᱚ ᱱᱟᱣᱟᱱᱤ ᱢᱟᱥᱴᱟᱨ ᱠᱟᱱᱟ, ᱢᱚᱡᱽ ᱛᱮᱢ ᱯᱟᱲᱦᱟᱜᱼᱟ ᱱᱩᱭ ᱴᱷᱮᱡ ᱫᱚ᱾ ᱧᱮᱞ ᱢᱮ ᱵᱟ, ᱤᱧ ᱫᱚ ᱞᱟᱦᱟ ᱛᱮᱜᱮᱧ ᱞᱟᱹᱭ ᱠᱟᱜ ᱢᱮᱭᱟ, ᱤᱧ ᱫᱚ ᱴᱤᱭᱩᱥᱤᱱ ᱠᱚᱫᱚ ᱪᱮᱫ ᱦᱚᱸ ᱵᱟᱹᱧ ᱯᱟᱲᱦᱟᱜᱼᱟ᱾ ᱟᱢ ᱫᱚ ᱵᱟᱢ ᱵᱩᱡᱽ ᱫᱟ ᱪᱮᱫᱟᱜ? ᱱᱩᱭ ᱫᱚ ᱟᱹᱰᱤ ᱵᱚᱛᱚᱨᱟᱱ ᱴᱤᱪᱟᱨ ᱠᱟᱱ ᱜᱮᱭᱟᱭ, ᱮᱞ ᱠᱮ ᱴᱩᱰᱩ, ᱱᱟᱢ ᱠᱚᱨᱟ ᱴᱤᱭᱩᱥᱤᱱ ᱴᱤᱪᱟᱨ ᱠᱟᱱᱟᱭ᱾ ᱵᱟᱢ ᱯᱟᱲᱦᱟᱣ ᱠᱷᱟᱡ ᱫᱟᱞ ᱫᱟᱞ ᱛᱮ ᱪᱟᱢᱲᱟᱭ ᱪᱷᱩᱞᱟᱹᱣ ᱛᱟᱢᱟ᱾ ᱤᱧ ᱫᱚ ᱞᱟᱦᱟ ᱛᱮᱜᱮᱧ ᱞᱟᱹᱭ ᱠᱟᱜ ᱢᱮᱭᱟ, ᱵᱟᱹᱧ ᱯᱟᱲᱦᱟᱜᱼᱟ, ᱵᱟᱹᱧ ᱯᱟᱲᱦᱟᱜᱼᱟ᱾ ᱞᱟᱦᱟ ᱛᱮᱱ ᱠᱚ ᱴᱤᱪᱟᱨ ᱞᱮᱠᱟ ᱜᱮ ᱱᱩᱭ ᱦᱚᱧ ᱞᱟᱜᱟᱭᱮᱭᱟ᱾ ᱛᱷᱤᱨᱚᱜ ᱢᱮ, ᱛᱷᱤᱨᱚᱜ ᱢᱮ, ᱦᱟᱱᱟ ᱱᱤᱭᱟᱹ ᱟᱞᱚᱢ ᱢᱮᱱᱟ᱾ ᱱᱤᱛ ᱜᱮ ᱫᱟᱞ ᱫᱟᱞ ᱛᱮ ᱪᱟᱢᱲᱟᱭ ᱪᱷᱩᱞᱟᱹᱣ ᱛᱟᱢᱟ᱾ ᱞᱚᱜᱚᱱ ᱱᱤᱛᱚᱜ ᱜᱮ ᱫᱩ ᱯᱟᱲᱦᱟᱣ ᱫᱩᱲᱩᱵ ᱢᱮ᱾ ᱟᱪᱪᱷᱟ, ᱧᱩᱛᱩᱢ ᱪᱮᱫ ᱛᱟᱢ ᱵᱟᱹᱵᱩ? ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱨᱚᱭᱫᱟ ᱥᱤᱝ ᱪᱟᱯᱲᱟ ᱥᱚᱨᱮᱱ᱾ ᱵᱟᱦ, ᱟᱹᱰᱤ ᱥᱚᱨᱮᱥ ᱧᱩᱛᱩᱢ ᱛᱟᱢ ᱛᱚ᱾ ᱦᱮᱸ, ᱤᱧᱟᱹᱜ ᱧᱩᱛᱩᱢ ᱡᱟᱦᱟᱸ ᱞᱮᱠᱟ ᱥᱚᱨᱮᱥᱟ, ᱚᱱᱠᱟ ᱜᱮ ᱤᱧ ᱦᱚᱧ ᱥᱚᱨᱮᱥ ᱜᱮᱭᱟ᱾ ᱚ, ᱟᱪᱪᱷᱟ, ᱟᱪᱪᱷᱟ᱾ ᱟᱪᱪᱷᱟ, ᱦᱳᱢᱣᱟᱨᱠ ᱠᱚ ᱡᱟᱦᱟᱱᱟᱜ ᱠᱚ ᱮᱢ ᱠᱟᱜ ᱢᱮᱭᱟ ᱥᱠᱩᱞ ᱨᱮ? ᱵᱟᱝ, ᱵᱟᱝ, ᱦᱳᱢᱣᱟᱨᱠ ᱠᱚᱫᱚ ᱤᱧ ᱫᱚ ᱪᱮᱫ ᱦᱚᱸ ᱵᱟᱝ ᱠᱚ ᱮᱢ ᱠᱟᱫᱤᱧᱟ᱾ ᱮᱴᱟᱜ ᱡᱟᱦᱟᱱᱟᱜ ᱯᱟᱲᱦᱟᱣ ᱠᱷᱟᱡ ᱯᱟᱲᱦᱟᱣ ᱦᱚᱫᱤᱧ ᱢᱮ ᱞᱚᱜᱚᱱ ᱛᱮ᱾ ᱪᱮᱫ ᱨᱮᱭᱟᱜ ᱩᱱᱟᱹᱜ ᱞᱚᱜᱚᱱ ᱫᱚ? ᱱᱚᱜᱼᱚᱭ ᱛᱚ ᱱᱤᱛᱚᱜ ᱜᱮ ᱯᱟᱲᱦᱟᱣᱮᱢ ᱫᱩᱲᱩᱵ ᱱᱟ, ᱟᱨᱚ ᱞᱚᱜᱚᱱ᱾ ᱦᱮᱸ, ᱦᱮᱸ, ᱞᱚᱜᱚᱱ ᱛᱮ ᱯᱟᱲᱦᱟᱣ ᱦᱚᱫᱟᱹᱧ ᱢᱮ ᱛᱚ᱾ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ ᱩᱱᱟᱹᱜ ᱞᱚᱜᱚᱱ ᱫᱚ? ᱪᱮᱫ ᱤᱧ ᱪᱤᱠᱟᱹᱭᱟ? ᱱᱤᱛᱚᱜ ᱫᱚ ᱤᱧ ᱫᱚ ᱜᱮᱢ ᱤᱧ ᱠᱷᱮᱞᱳᱜ ᱞᱟᱹᱜᱤᱫ, ᱵᱩᱡᱷᱟᱹᱣ ᱠᱮᱫᱟᱢ? ᱣᱟᱦ, ᱣᱟᱦ, ᱱᱤᱛᱚᱜ ᱜᱮᱢ ᱮᱢ ᱠᱷᱮᱞᱳᱜ ᱞᱟᱹᱜᱤᱫ, ᱣᱟᱦ᱾ ᱟᱪᱪᱷᱟ, ᱢᱤᱫᱴᱮᱡ ᱯᱨᱚᱥᱱᱚᱧ ᱠᱩᱞᱤᱭᱮᱫ ᱢᱮᱭᱟ᱾ ᱦᱳᱭ, ᱦᱳᱭ, ᱢᱟ, ᱠᱩᱞᱤᱧ ᱢᱮ, ᱞᱚᱜᱚᱱ ᱠᱩᱞᱤᱧ ᱢᱮ, ᱱᱤᱛ ᱜᱮ ᱩᱛᱛᱚᱨᱤᱧ ᱮᱢᱟᱜ ᱠᱟᱱᱟ᱾ ᱟᱪᱪᱷᱟ, ᱞᱟᱹᱭ ᱢᱮ, ᱢᱤᱫᱴᱟᱝ ᱵᱤᱞᱤ ᱨᱮᱭᱟᱜ ᱫᱟᱢ 3.5 ᱴᱟᱠᱟ ᱦᱩᱭ ᱞᱮᱱᱠᱷᱟᱱ ᱯᱮᱭᱟ ᱵᱤᱞᱤ ᱨᱮᱭᱟᱜ ᱫᱟᱢ ᱛᱤᱱᱟᱹᱜ? ᱥᱮᱨ, ᱱᱚᱣᱟ ᱫᱚ ᱦᱩᱭᱩᱜ ᱠᱟᱱᱟ᱾ ᱩᱠᱩᱨᱭᱟ ᱟᱨ ᱮᱥ ᱪᱟᱯᱲᱟ ᱥᱚᱨᱮᱱ, ᱞᱚᱜᱚᱱ ᱞᱟᱹᱭ ᱢᱮ, ᱛᱤᱱᱟᱹᱜ ᱦᱩᱭᱩᱜᱼᱟ? ᱥᱮᱨ, ᱵᱤᱞᱤ ᱫᱚ ᱪᱮᱫ ᱵᱤᱞᱤ ᱨᱮᱭᱟᱜ ᱤᱧ ᱦᱤᱥᱟᱹᱵᱟ? ᱱᱚᱣᱟ ᱥᱟᱵ ᱢᱮ, ᱥᱤᱢ ᱵᱤᱞᱤ᱾ ᱚ ᱥᱟᱨ, ᱛᱟᱦᱚᱞᱮ ᱠᱷᱟᱱ ᱫᱚ ᱵᱟᱹᱧ ᱞᱟᱹᱭ ᱠᱮᱭᱟ ᱱᱚᱣᱟ ᱫᱚ᱾ ᱪᱮᱫᱟᱜ? ᱥᱟᱨ, ᱤᱧ ᱢᱟᱛᱚ ᱜᱮᱰᱮ ᱵᱤᱞᱤ ᱨᱮᱭᱟᱜ ᱤᱧ ᱦᱤᱥᱟᱹᱵᱮᱫ ᱛᱟᱦᱮᱱᱟ᱾ ᱟᱪᱪᱷᱟ, ᱨᱚᱭᱫᱟ ᱥᱤᱝ ᱪᱟᱯᱲᱟ ᱥᱚᱨᱮᱱ, ᱟᱨ ᱢᱤᱫᱴᱮᱱ ᱯᱨᱚᱥᱱᱚᱧ ᱠᱩᱞᱤᱭᱮᱫ ᱢᱮᱭᱟ᱾ ᱱᱚᱣᱟ ᱨᱮᱭᱟᱜ ᱛᱮᱞᱟ ᱡᱩᱫᱤ ᱵᱟᱢ ᱞᱟᱹᱭ ᱠᱮᱭᱟ, ᱫᱟᱞ ᱫᱟᱞ ᱛᱮ ᱪᱚᱴ ᱥᱮᱫ ᱞᱟᱝ ᱠᱟᱴᱟ ᱦᱚᱪᱚ ᱢᱮᱭᱟ᱾ ᱦᱳᱭ ᱥᱟᱨ, ᱟᱢ ᱫᱚ ᱠᱩᱞᱤᱧ ᱢᱮᱥᱮ, ᱠᱷᱟᱹᱞᱤ ᱠᱩᱞᱤᱧ ᱢᱮᱥᱮ ᱯᱨᱚᱥᱱᱚ, ᱧᱮᱞ ᱢᱮ ᱪᱮᱫ ᱞᱮᱠᱟ ᱩᱛᱛᱚᱨᱤᱧ ᱮᱢᱟᱜ ᱠᱟᱱᱟ᱾ ᱟᱪᱪᱷᱟ, ᱟᱨ ᱮᱥ ᱪᱟᱯᱲᱟ, ᱞᱟᱹᱭ ᱢᱮᱥᱮ, ᱢᱟᱪᱮᱫ ᱠᱚᱣᱟᱜ ᱡᱟᱭᱜᱟ ᱫᱚ ᱚᱠᱟᱨᱮ? ᱪᱮᱫᱟᱜ ᱥᱟᱨ? ᱢᱟᱪᱮᱫ ᱠᱚᱣᱟᱜ ᱡᱟᱭᱜᱟ ᱫᱚ ᱤᱧᱟᱹᱜ ᱛᱟᱭᱚᱢ ᱨᱮ᱾ ᱟᱨᱮ ᱜᱟᱱᱰᱩ, ᱢᱟᱪᱮᱫ ᱠᱚᱫᱚ ᱱᱟᱥᱮᱱᱟᱜ ᱦᱚᱸ ᱨᱮᱥᱯᱮᱠᱴ ᱮᱢ ᱫᱚ ᱵᱟᱢ ᱵᱟᱰᱟᱭᱟ᱾ ᱪᱮᱫᱟᱜ ᱥᱟᱨ? ᱤᱧ ᱵᱟᱵᱟ ᱢᱟᱛᱚᱭ ᱢᱮᱱᱟ, ᱟᱢᱟᱜ ᱛᱟᱭᱚᱢ ᱨᱮ ᱩᱱᱟᱹᱜ ᱢᱟᱪᱮᱫ ᱤᱧ ᱞᱟᱜᱟᱣ ᱠᱮᱫ ᱠᱚᱣᱟ, ᱮᱱ ᱨᱮᱦᱚᱸ ᱵᱟᱢ ᱯᱟᱥ ᱫᱟᱲᱮᱭᱟᱜ ᱠᱟᱱᱟ᱾ ᱥᱟᱨ, ᱚᱱᱟ ᱛᱮᱜᱮ ᱛᱚ ᱡᱚᱛᱚ ᱢᱟᱪᱮᱫ ᱠᱚᱣᱟᱜ ᱡᱟᱭᱜᱟ ᱫᱚ ᱤᱧᱟᱹᱜ ᱛᱟᱭᱚᱢ ᱨᱮ᱾ ᱦᱮᱸ, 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 ᱴᱷᱤᱠ ᱜᱮ ᱢᱮᱱ ᱠᱟᱫᱟ, ᱟᱢᱟᱜ ᱛᱟᱭᱚᱢ ᱨᱮᱜᱮ ᱡᱚᱛᱚ ᱢᱟᱪᱮᱫ᱾